ᱟᱨ ᱥᱚᱯᱛᱚᱢ ᱵᱟᱨᱥᱤᱠ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱟᱜ ᱱᱚᱣᱟ ᱠᱚᱱᱯᱷᱟᱨᱮᱱᱥ ᱨᱮ ᱵᱮᱱ ᱦᱮᱡ ᱥᱮᱴᱮᱨ ᱮᱱᱟ᱾ ᱛᱚ ᱪᱮᱫ ᱵᱮᱱ ᱢᱮᱱᱟ ᱛᱮᱦᱮᱧᱟᱜ ᱱᱚᱣᱟ ᱠᱚᱱᱯᱷᱟᱨᱮᱱᱥ ᱠᱷᱚᱱ ᱫᱤᱥᱚᱢ ᱦᱚᱲ ᱞᱟᱹᱜᱤᱫ ᱪᱮᱫ ᱞᱮᱠᱟᱱ ᱢᱮᱥᱮᱡᱽ ᱵᱮᱱ? ᱫᱚ ᱱᱚᱣᱟ ᱠᱚᱱᱯᱷᱟᱨᱮᱱᱥ ᱢᱟᱱᱮ 7 ᱥᱮᱨᱢᱟ ᱦᱩᱭ ᱠᱟᱱᱟ ᱟᱥᱟᱢ ᱥᱟᱦᱤᱛᱛᱚ ᱯᱚᱨᱤᱥᱚᱫ᱾ ᱟᱨ ᱥᱟᱦᱤᱛᱛᱚ ᱯᱚᱨᱤᱥᱚᱫ ᱡᱚᱠᱷᱚᱱ ᱠᱷᱚᱱ ᱜᱚᱴᱷᱚᱱ ᱟᱠᱟᱱᱟ, ᱩᱱ ᱡᱚᱠᱷᱟᱡ ᱠᱷᱚᱱ ᱱᱟᱯᱟᱭ ᱜᱮ ᱠᱟᱹᱢᱤᱭᱮᱫᱟᱭ᱾ ᱟᱨ ᱢᱟᱱᱮ ᱥᱟᱱᱛᱟᱲᱤ ᱟᱲᱟᱝ ᱵᱷᱟᱥᱟ ᱟᱨ ᱚᱞᱪᱤᱠᱤ ᱪᱮᱛᱟᱱ ᱨᱮ ᱢᱟᱱᱮ ᱟᱹᱰᱤ ᱜᱟᱱᱮ ᱠᱟᱹᱢᱤ ᱟᱠᱟᱫᱟᱭ᱾ ᱛᱚ ᱟᱨ ᱚᱱᱟ ᱤᱭᱟᱹᱨᱮ, ᱟᱨ ᱱᱤᱭᱟᱹ ᱫᱷᱟᱣ ᱱᱚᱣᱟ ᱜᱟᱞᱚᱪ ᱨᱮ ᱡᱮ ᱥᱟᱱᱛᱟᱲᱤ 100 ᱥᱮᱨᱢᱟ ᱨᱮ, ᱚᱞᱪᱤᱠᱤ 100 ᱥᱮᱨᱢᱟ ᱨᱮᱱᱟᱜ ᱠᱟᱛᱷᱟ ᱠᱚ ᱟᱹᱜᱩ ᱟᱠᱟᱫ, ᱚᱱᱟ ᱟᱹᱰᱤ ᱵᱷᱟᱹᱜᱤ ᱠᱟᱛᱷᱟ ᱠᱟᱱᱟ᱾ ᱦᱚᱭᱛᱳ ᱟᱹᱰᱤ ᱦᱚᱲ ᱠᱚ ᱵᱟᱠᱚ ᱵᱟᱰᱟᱭᱟ ᱡᱮ ᱚᱞᱪᱤᱠᱤ, ᱚᱞᱪᱤᱠᱤ, ᱢᱮᱱᱠᱷᱟᱱ ᱚᱞᱪᱤᱠᱤ ᱫᱚ ᱛᱤᱱᱟᱹᱜ ᱥᱮᱨᱢᱟ ᱦᱩᱭᱱᱟ, ᱚᱱᱟ ᱦᱚᱸ ᱵᱟᱠᱚ ᱵᱟᱰᱟᱭᱟ᱾ ᱟᱨ ᱜᱩᱨᱩ ᱜᱚᱢᱠᱮ ᱱᱚᱣᱟ ᱜᱮ ᱯᱚᱱᱰᱤᱛ ᱨᱚᱜᱷᱩᱱᱟᱛᱷ ᱢᱩᱨᱢᱩ ᱥᱤᱨᱡᱟᱹᱣ ᱞᱮᱫᱼᱟ, ᱢᱟᱱᱮ 1925 ᱥᱚᱱ ᱨᱮ, 1925 ᱥᱚᱱ ᱥᱤᱨᱡᱟᱹᱣ ᱠᱟᱛᱮ ᱛᱟᱭᱚᱢ ᱢᱟᱱᱮ 2025 ᱨᱮᱱᱟᱜ 100 ᱥᱮᱨᱢᱟ ᱦᱩᱭᱱᱟ᱾ ᱛᱚ ᱚᱱᱟ ᱟᱨ ᱱᱚᱣᱟ ᱥᱤᱨᱡᱚᱱ ᱨᱮᱱᱟᱜ ᱟᱥᱚᱞ ᱡᱚᱥ ᱛᱮᱫ, ᱨᱚᱥ ᱛᱮᱫ ᱡᱮ ᱦᱚᱲ ᱠᱚ ᱪᱮᱫ ᱞᱮᱠᱟ ᱠᱚ ᱧᱟᱢᱟ, ᱚᱱᱟᱜᱮ ᱟᱥᱚᱞ ᱠᱟᱛᱷᱟ᱾ ᱚᱱᱟ ᱵᱤᱥᱚᱭ ᱛᱮᱜᱮ ᱱᱚᱣᱟ ᱠᱚ ᱜᱟᱞᱢᱟᱨᱟᱣ ᱦᱩᱭᱩᱜ ᱠᱟᱱᱟ᱾ ᱟᱨ ᱥᱟᱹᱨᱤᱜᱮ ᱜᱩᱨᱩ ᱜᱚᱢᱠᱮ ᱡᱮ ᱱᱚᱣᱟ ᱚᱞᱪᱤᱠᱤ ᱵᱮᱱᱟᱣ ᱠᱟᱛᱮ ᱟᱵᱚ ᱜᱚᱴᱟ ᱵᱷᱟᱨᱚᱛ ᱨᱮ ᱥᱮ ᱜᱚᱴᱟ ᱫᱷᱟᱹᱨᱛᱤ ᱨᱮᱱ ᱥᱟᱱᱛᱟᱲ ᱠᱚᱭ ᱢᱤᱫ ᱡᱩᱢᱤᱫ ᱠᱮᱫ ᱠᱚᱣᱟᱭ᱾ ᱵᱟᱝᱠᱷᱟᱡ ᱱᱚᱝᱠᱟ ᱚᱵᱚᱥᱛᱷᱟ ᱛᱟᱦᱮᱸ ᱠᱟᱱᱟ, ᱟᱨ ᱤᱧ ᱱᱤᱡᱮ ᱜᱮ ᱥᱟᱹᱠᱷᱤ ᱢᱤᱱᱟᱹᱧᱟ, ᱱᱤᱡᱮᱧ ᱵᱟᱰᱟᱭᱟ ᱡᱮ 1977 ᱥᱚᱱ ᱞᱟᱦᱟᱨᱮ ᱟᱥᱟᱢ ᱨᱮᱱ ᱦᱚᱲ ᱢᱟᱱᱮ ᱵᱟᱦᱨᱮ ᱠᱚ ᱵᱟᱠᱚ ᱪᱟᱞᱟᱜ ᱠᱟᱱ ᱛᱟᱦᱮᱸᱫ, ᱵᱟ ᱵᱟᱠᱚ ᱵᱟᱰᱟᱭ ᱠᱟᱱ ᱛᱟᱦᱮᱸᱫ ᱵᱟᱦᱨᱮ ᱨᱮᱱ ᱩᱲᱤᱥᱥᱟ, ᱵᱮᱝᱜᱚᱞ, ᱵᱤᱦᱟᱨ ᱚᱱᱛᱮ ᱨᱮᱱ ᱦᱚᱲ ᱠᱚᱣᱟᱜ᱾ ᱟᱨ ᱚᱱᱛᱮ ᱨᱮᱱ ᱦᱚᱲ ᱠᱚ ᱵᱟᱠᱚ ᱵᱟᱲᱟᱭ ᱠᱟᱱ ᱛᱟᱦᱮᱸᱫ ᱡᱮ ᱟᱥᱟᱢ ᱨᱮ ᱥᱟᱱᱛᱟᱲ ᱪᱮᱫ ᱞᱮᱠᱟ ᱢᱮᱱᱟᱜ ᱠᱚᱣᱟ, ᱩᱱᱠᱩ ᱦᱚᱲ ᱨᱚᱲ ᱮᱢᱟᱱ ᱠᱚ, ᱟᱹᱨᱤᱪᱟᱹᱞᱤ, ᱞᱟᱠᱪᱟᱨ ᱮᱢᱟᱱ ᱠᱚ ᱢᱮᱱᱟᱜᱼᱟ ᱥᱮ, ᱩᱱᱠᱩ ᱵᱟᱠᱚ ᱵᱟᱲᱟᱭ ᱠᱟᱱ ᱛᱟᱦᱮᱸᱫ᱾ ᱢᱮᱱᱠᱷᱟᱱ ᱚᱱᱟ ᱢᱤᱴᱤᱝ ᱨᱮᱜᱮ ᱜᱩᱨᱩ ᱜᱚᱢᱠᱮ ᱥᱮᱴᱮᱨ ᱞᱮᱱᱟ ᱵᱮᱛᱠᱩᱸᱫᱽᱨᱤ ᱰᱟᱹᱦᱤ ᱨᱮ, ᱡᱷᱟᱲᱜᱨᱟᱢ᱾ ᱟᱨ ᱚᱸᱰᱮ ᱜᱮ ᱟᱞᱮ ᱦᱚᱸᱞᱮ ᱥᱮᱴᱮᱨ ᱞᱮᱱᱟ, ᱤᱧ ᱥᱟᱶᱛᱮ ᱛᱟᱦᱮᱸ ᱠᱟᱹᱱᱟᱹᱧ, ᱟᱥᱟᱢ ᱨᱮᱱ 29 ᱦᱚᱲ ᱜᱮᱞᱮ ᱛᱟᱦᱮᱸ ᱠᱟᱱᱟ᱾ ᱟᱨ ᱚᱱᱟ ᱜᱮ ᱦᱩᱭᱱᱟ ᱡᱮ ᱦᱟᱱᱛᱮ ᱨᱮᱱ ᱥᱟᱱᱛᱟᱲ ᱠᱚ ᱥᱟᱶ ᱡᱚᱱᱚᱲᱟᱣ ᱫᱚ ᱚᱱᱟ ᱦᱩᱭᱱᱟ᱾ ᱟᱨ ᱚᱱᱟᱜᱮ ᱜᱩᱨᱩ ᱜᱚᱢᱠᱮᱭᱟᱜ ᱟᱥᱚᱞ ᱠᱟᱛᱷᱟ ᱫᱚ ᱚᱱᱮ ᱜᱩᱨᱩ ᱜᱚᱢᱠᱮ ᱡᱚᱲᱟᱣ ᱠᱮᱫ ᱞᱮᱭᱟᱭ᱾ ᱦᱮᱸ, ᱢᱟᱱᱮ ᱥᱟᱱᱟᱢ ᱜᱮ ᱡᱚᱲᱟᱣ ᱠᱮᱫ ᱵᱚᱱᱟᱭ᱾ ᱠᱷᱟᱱ ᱜᱩᱨᱩ ᱜᱚᱢᱠᱮ ᱚᱞᱪᱤᱠᱤ ᱱᱚᱣᱟ ᱵᱟᱭ ᱵᱮᱱᱟᱣ ᱞᱮᱱᱠᱷᱟᱱ ᱠᱟᱱᱟ᱾ ᱦᱚᱭᱛᱳ ᱵᱮᱝᱜᱚᱞ ᱨᱮ ᱡᱮ ᱠᱚ ᱥᱟᱱᱛᱟᱲ ᱢᱮᱱᱟᱜ ᱠᱚᱣᱟ, ᱩᱱᱠᱩ ᱵᱮᱝᱜᱚᱞᱤ ᱛᱮᱠᱚ ᱚᱞ ᱠᱮᱭᱟ᱾ ᱟᱥᱟᱢ ᱨᱮ ᱡᱮ ᱠᱚ ᱢᱮᱱᱟᱜ ᱠᱚᱣᱟ, ᱩᱱᱠᱩ ᱟᱥᱟᱢᱤᱥ ᱛᱮᱠᱚ ᱚᱞ ᱠᱮᱭᱟ᱾ ᱵᱟ ᱵᱤᱦᱟᱨ ᱨᱮᱱ ᱡᱮ ᱠᱚ ᱢᱮᱱᱟᱜ ᱠᱚᱣᱟ, ᱩᱱᱠᱩ ᱫᱮᱵᱽᱱᱟᱜᱚᱨᱤ ᱛᱮᱠᱚ ᱚᱞ ᱠᱮᱭᱟ᱾ ᱛᱚ ᱚᱱᱠᱟ ᱵᱮᱞᱮᱠ ᱵᱮᱞᱮᱠ ᱡᱟᱭᱜᱟ ᱨᱮᱜᱮ ᱢᱟᱱᱮ ᱥᱟᱱᱛᱟᱲ ᱠᱚ ᱱᱤᱡᱮ ᱱᱤᱡᱮ ᱢᱟᱱᱮ ᱵᱮᱞᱮᱠ ᱵᱮᱞᱮᱠ ᱤᱭᱟᱹᱨᱮ ᱪᱤᱠᱤ ᱛᱮᱠᱚ ᱚᱞ ᱠᱮᱭᱟ᱾ ᱢᱮᱱᱠᱷᱟᱱ ᱜᱩᱨᱩ ᱜᱚᱢᱠᱮ ᱢᱟᱱᱮ ᱚᱞ ᱪᱤᱠᱤ ᱟᱹᱜᱩ ᱠᱟᱛᱮ ᱥᱟᱱᱟᱢ ᱥᱟᱱᱛᱟᱲ ᱡᱮ ᱟᱵᱚ ᱢᱤᱫ ᱠᱟᱱᱟ ᱠᱚ, ᱟᱵᱚ ᱮᱥᱠᱟᱨ ᱵᱷᱟᱨᱚᱛ ᱨᱮᱱ ᱫᱚ ᱵᱟᱝ, ᱵᱷᱟᱨᱚᱛ ᱟᱨ ᱵᱟᱝᱞᱟᱫᱮᱥ ᱨᱮᱱ ᱥᱟᱱᱛᱟᱲ ᱠᱚᱣᱟᱜ ᱪᱮᱫ ᱛᱚᱯᱷᱟᱛ ᱵᱟᱹᱱᱩᱜᱼᱟ, ᱵᱟ ᱱᱮᱯᱟᱞ ᱨᱮᱱ ᱥᱟᱱᱛᱟᱲ ᱠᱚᱣᱟᱜ ᱪᱮᱫ ᱛᱚᱯᱷᱟᱛ ᱵᱟᱹᱱᱩᱜᱼᱟ, ᱵᱟ ᱵᱷᱩᱴᱟᱱ ᱨᱮᱱ ᱪᱮᱫ ᱠᱚ ᱥᱟᱱᱛᱟᱲ ᱢᱮᱱᱟᱜ ᱠᱚᱣᱟ, ᱩᱱᱠᱩ ᱵᱟ ᱮᱴᱟᱜ ᱮᱴᱟᱜ ᱫᱤᱥᱚᱢ ᱨᱮ ᱡᱮ ᱠᱚ ᱵᱟᱦᱨᱮ ᱨᱮᱦᱚᱸ ᱢᱮᱱᱟᱜ ᱠᱚᱣᱟ, ᱩᱱᱠᱩ ᱟᱵᱚ ᱛᱚᱯᱷᱟᱛ ᱵᱟᱹᱱᱩᱜᱼᱟ, ᱟᱠᱚ ᱢᱤᱫ ᱜᱮ ᱥᱟᱱᱛᱟᱲ ᱠᱟᱱᱟ ᱵᱚ, ᱢᱤᱫ ᱡᱟᱹᱛᱤ ᱠᱟᱱᱟ ᱵᱚ, ᱢᱤᱫ ᱟᱹᱨᱤᱪᱟᱹᱞᱤ ᱢᱮᱱᱟᱜ ᱛᱟᱵᱚᱱᱟ ᱟᱨ ᱢᱤᱫ ᱪᱤᱠᱤ ᱢᱮᱱᱟᱜ ᱛᱟᱵᱚᱱᱟ, ᱚᱱᱟᱜᱮ ᱜᱩᱨᱩ ᱜᱚᱢᱠᱮ ᱮᱢ ᱦᱚᱴᱚ ᱠᱟᱫᱟ᱾ ᱦᱮᱸ᱾ ᱥᱟᱱᱛᱟᱞᱤ ᱥᱟᱦᱤᱛᱛᱚ ᱯᱚᱨᱤᱥᱚᱫ ᱢᱟ ᱢᱟᱛᱨᱚ ᱢᱟᱱᱮ 7 ᱤᱭᱟᱨᱥ ᱦᱩᱭᱱᱟ, 7 ᱥᱟᱞ ᱦᱩᱭᱱᱟ᱾ ᱥᱟᱱᱛᱟᱞᱤ ᱥᱟᱦᱤᱛᱛᱚ ᱯᱚᱨᱤᱥᱚᱫ ᱠᱤ ᱵᱟᱝ ᱛᱟᱦᱮᱸ ᱞᱮᱱ ᱠᱷᱟᱡ ᱠᱤ ᱚᱱᱟ ᱢᱤᱥᱚᱱ ᱚᱞ ᱪᱤᱠᱤ ᱫᱚ ᱠᱚᱨᱟᱣ ᱠᱚᱜᱼᱟ ᱥᱮ ᱵᱟᱝ ᱠᱚᱨᱟᱣ ᱠᱚᱜᱼᱟ? ᱠᱚᱨᱟᱣ ᱠᱚᱜᱼᱟᱭ᱾ ᱠᱟᱨᱚᱱ ᱱᱚᱣᱟ ᱫᱚ ᱢᱤᱫᱴᱟᱝ ᱤᱭᱟᱹ ᱠᱟᱱᱟ, ᱢᱤᱫᱴᱟᱝ ᱯᱞᱟᱴᱯᱷᱚᱨᱢ᱾ ᱚᱱᱟ ᱨᱮᱱᱟᱜ ᱞᱟᱹᱲᱦᱟᱹᱭ ᱫᱚ ᱵᱷᱟᱨᱚᱛ ᱨᱮ ᱛᱤᱱᱟᱹᱜ ᱢᱟᱱᱮ ᱟᱹᱫᱤᱵᱟᱹᱥᱤ ᱥᱳᱥᱤᱭᱳ ᱮᱰᱩᱠᱮᱥᱚᱱ ᱠᱟᱞᱪᱟᱨᱟᱞ ᱮᱥᱳᱥᱤᱭᱮᱥᱚᱱ, ᱢᱟᱱᱮ ᱥᱟᱶᱛᱟ ᱥᱮᱪᱮᱫ ᱟᱨ ᱞᱟᱠᱪᱟᱨ ᱥᱮᱢᱞᱮᱫ, ᱟᱨ ᱱᱚᱣᱟ ᱜᱩᱨᱩ ᱜᱚᱢᱠᱮ, ᱟᱨ ᱵᱮᱝᱜᱚᱞ ᱨᱮᱦᱚᱸ ᱮᱥᱮᱠᱟ ᱢᱮᱱᱟᱜᱼᱟ, ᱵᱤᱦᱟᱨ ᱨᱮᱦᱚᱸ ᱮᱥᱮᱠᱟ ᱢᱮᱱᱟᱜᱼᱟ, ᱟᱨ ᱟᱥᱟᱢ ᱨᱮ ᱟᱞᱮ ᱦᱟᱱᱛᱮ ᱠᱷᱚᱱ ᱢᱟᱱᱮ ᱡᱷᱟᱲᱜᱨᱟᱢ ᱠᱷᱚᱱ ᱦᱮᱡ ᱠᱟᱛᱮ ᱤᱧ ᱜᱤᱧ ᱟᱹᱭᱩᱨ ᱞᱮᱫ ᱠᱚᱣᱟ᱾ ᱟᱨ ᱟᱹᱭᱩᱨ ᱠᱟᱛᱮ ᱱᱚᱰᱮ 1981 ᱨᱮ ᱱᱚᱣᱟ ᱨᱮᱡᱤᱥᱴᱟᱨ ᱦᱩᱭᱱᱟ᱾ ᱟᱨ ᱩᱱ ᱡᱚᱠᱷᱟᱡ ᱠᱷᱚᱱ ᱟᱥᱟᱢ ᱨᱮ ᱚᱞᱪᱤᱠᱤ ᱮᱥᱮᱠᱟ ᱢᱮᱱᱟᱜᱼᱟ, ᱟᱨ ᱮᱥᱮᱠᱟ ᱢᱮᱱᱟᱜ ᱛᱮ ᱚᱞᱪᱤᱠᱤ ᱨᱮ ᱯᱷᱟᱭᱤᱴ ᱦᱚᱸ ᱢᱮᱱᱟᱜᱼᱟ᱾ ᱦᱮᱸ᱾ ᱟᱥᱟᱢ ᱯᱷᱳᱠᱟᱥ᱾